ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱞ ᱠᱚ ᱚᱠᱟ ᱪᱤᱛᱟᱹᱨ ᱠᱷᱚᱱᱟᱜ ᱚᱰᱚᱝ ᱟᱠᱟᱱᱟ ᱥᱮ ᱚᱠᱟ ᱨᱚᱲ ᱠᱷᱚᱱᱟᱜ ᱨᱟᱹᱲ ᱧᱟᱢ ᱟᱠᱟᱱᱟ᱾ ᱟᱨ ᱦᱮᱸ, ᱵᱷᱤᱰᱤᱭᱳ ᱡᱩᱫᱤ ᱵᱚᱱ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱟᱵᱚᱱ᱾ ᱢᱟ ᱛᱚᱵᱮ ᱵᱚᱱ ᱮᱛᱚᱦᱚᱵ ᱞᱮᱜᱮ᱾ ᱵᱚᱱ ᱧᱮᱞᱟ ᱮ᱾ ᱱᱚᱣᱟ ᱮ ᱪᱤᱠᱤ ᱫᱚ ᱡᱟᱦᱟᱱᱟᱜ ᱡᱤᱱᱤᱥ ᱜᱮ ᱯᱮᱨᱮᱡ ᱥᱟᱨᱮᱲ ᱞᱮᱱᱠᱷᱟᱱ ᱞᱮ ᱜᱚᱫᱚᱜᱼᱟ᱾ ᱚᱱᱟ ᱞᱮ ᱨᱚᱲ ᱠᱷᱚᱱ ᱜᱮ ᱮ ᱨᱟᱹᱲ ᱫᱚ ᱧᱟᱢ ᱟᱠᱟᱱᱟ ᱟᱨ ᱞᱮ ᱪᱤᱛᱟᱹᱨ ᱠᱷᱚᱱ ᱜᱮ ᱦᱩᱭ ᱟᱠᱟᱱᱟ᱾ ᱱᱤᱛᱚᱜ ᱵᱚᱱ ᱧᱮᱞᱟ ᱮᱯ᱾ ᱱᱚᱣᱟ ᱮᱯ ᱪᱤᱠᱤ ᱫᱚ ᱢᱤᱫᱴᱟᱝ ᱫᱟᱨᱮ ᱨᱮᱱᱟᱜ ᱰᱟᱹᱨ ᱠᱚ ᱦᱟᱱᱛᱮ ᱱᱟᱱᱛᱮ ᱮᱯᱲᱮ ᱠᱟᱛᱮ ᱢᱮᱱᱟᱜ ᱨᱮᱱᱟᱜ ᱪᱤᱛᱟᱹᱨ ᱠᱷᱚᱱ ᱚᱰᱚᱝ ᱦᱮᱡ ᱟᱠᱟᱱᱟ᱾ ᱦᱩᱭ ᱟᱠᱟᱱᱟ ᱟᱨ ᱮᱯᱲᱮ ᱨᱚᱲ ᱠᱷᱚᱱ ᱜᱮ ᱮᱯ ᱨᱚᱲ ᱫᱚ ᱧᱟᱢ ᱟᱠᱟᱱᱟ᱾ ᱱᱤᱛᱚᱜ ᱵᱚᱱ ᱧᱮᱞᱟ ᱮᱰ᱾ ᱱᱚᱣᱟ ᱮᱰ ᱪᱤᱠᱤ ᱫᱚ ᱮᱰᱷᱮ ᱫᱩᱲᱩᱵ ᱥᱮ ᱮᱰᱷᱮ ᱠᱟᱛᱮ ᱫᱩᱲᱩᱵ ᱪᱤᱛᱟᱹᱨ ᱠᱷᱚᱱ ᱧᱟᱢ ᱟᱠᱟᱱᱟ ᱟᱨ ᱮᱰᱷᱮ ᱨᱚᱲ ᱠᱷᱚᱱ ᱥᱮ ᱮᱰᱷᱮ ᱨᱚᱲ ᱠᱷᱚᱱ ᱜᱮ ᱮᱰ ᱫᱚ ᱨᱟᱹᱲ ᱧᱟᱢ ᱟᱠᱟᱱᱟ᱾ ᱱᱤᱛᱚᱜ ᱵᱚᱱ ᱧᱮᱞᱟ ᱮᱱ᱾ ᱱᱚᱣᱟ ᱮᱱ ᱪᱤᱠᱤ ᱫᱚ ᱵᱟᱨ ᱡᱟᱸᱜᱟ ᱛᱮ ᱦᱩᱲᱩ ᱥᱮ ᱜᱩᱸᱫᱽᱞᱤ ᱥᱮ ᱪᱷᱤᱢᱵᱽᱲᱤ ᱠᱚᱠᱚ ᱮᱱᱟ, ᱚᱱᱟ ᱡᱟᱸᱜᱟ ᱛᱮ ᱮᱱ ᱨᱚᱲ ᱠᱷᱚᱱ ᱜᱮ ᱮᱱ ᱫᱚ ᱨᱟᱹᱲ ᱧᱟᱢ ᱟᱠᱟᱱᱟ᱾ ᱟᱨ ᱡᱟᱸᱜᱟ ᱛᱮ ᱮᱱ ᱡᱚᱜ ᱨᱮᱱᱟᱜ ᱪᱤᱛᱟᱹᱨ ᱚᱰᱚᱠ ᱠᱷᱚᱱ ᱮᱱ ᱚᱞ ᱫᱚ ᱚᱰᱚᱠ ᱟᱠᱟᱱᱟ᱾ ᱱᱤᱛᱚᱜ ᱵᱚᱱ ᱧᱮᱞᱟ ᱮᱲ᱾ ᱱᱚᱣᱟ ᱮᱲ ᱪᱤᱴᱷᱤ ᱫᱚ ᱚᱞ ᱨᱮᱱᱟᱜ ᱨᱟᱹᱲ ᱫᱚ ᱮᱨᱮᱲ, ᱮᱨᱮᱲ ᱨᱚᱲ ᱠᱷᱚᱱ ᱧᱟᱢ ᱟᱠᱟᱱᱟ᱾ ᱦᱚᱨ ᱛᱮ ᱪᱟᱞᱟᱜ ᱡᱚᱠᱷᱟ ᱡᱟᱦᱟᱱᱟᱜ ᱡᱤᱱᱤᱥ ᱮᱨᱮᱲ ᱠᱟᱛᱮ ᱯᱟᱨᱚᱢ ᱜᱚᱫᱚᱜ ᱥᱮ ᱯᱩᱪᱩᱡ ᱜᱚᱫᱚᱜ ᱨᱮᱱᱟᱜ ᱪᱤᱛᱟᱹᱨ ᱚᱰᱚᱝ ᱠᱷᱚᱱ ᱱᱚᱝᱠᱟ ᱦᱩᱭ ᱟᱠᱟᱱᱟ᱾ ᱱᱤᱛᱚᱜ ᱵᱚᱱ ᱧᱮᱞᱟ ᱚ᱾ ᱱᱚᱣᱟ ᱚ ᱪᱤᱠᱤ ᱫᱚ ᱢᱟᱹᱱᱢᱤᱭᱟᱜ ᱯᱩᱭᱞᱩ ᱫᱩᱞᱟᱹᱲ ᱨᱚᱲ ᱠᱟᱱᱟ᱾ ᱱᱚᱣᱟ ᱚ ᱨᱚᱲ ᱠᱷᱚᱱ ᱜᱮ ᱚ ᱨᱟᱹᱲ ᱫᱚ ᱦᱩᱭ ᱟᱠᱟᱱᱟ᱾ ᱟᱨ ᱚ ᱢᱮᱱ ᱡᱚᱦᱚᱜ ᱢᱚᱪᱟ ᱨᱮᱱᱟᱜ ᱪᱤᱛᱟᱹᱨ ᱚᱰᱚᱝ ᱞᱮᱠᱟᱛᱮ ᱚᱰᱚᱝ ᱧᱟᱢ ᱟᱠᱟᱱᱟ᱾ ᱱᱤᱛᱚᱜ ᱵᱚᱱ ᱧᱮᱞᱟ ᱚᱴ᱾ ᱱᱚᱣᱟ ᱚᱴ ᱪᱤᱠᱤ ᱫᱚ ᱩᱴ ᱫᱮᱭᱟ ᱥᱮ ᱩᱴ ᱚᱪᱩᱴ ᱪᱤᱛᱟᱹᱨ ᱚᱰᱚᱝ ᱠᱷᱚᱱ ᱦᱩᱭ ᱟᱠᱟᱱᱟ᱾ ᱟᱨ ᱩᱴ ᱨᱚᱲ ᱠᱷᱚᱱ ᱩᱴ ᱢᱮᱱᱛᱮ ᱨᱟᱹᱲ ᱧᱟᱢ ᱟᱠᱟᱱᱟ᱾ ᱱᱤᱛᱚᱜ ᱵᱚᱱ ᱧᱮᱞᱟ ᱚᱜ᱾ ᱱᱚᱣᱟ ᱚᱜ ᱪᱤᱠᱤ ᱫᱚ ᱟᱵᱚᱣᱟᱜ ᱵᱚᱦᱚᱜ ᱚᱜ ᱨᱚᱲ ᱠᱷᱚᱱ ᱨᱟᱹᱲ ᱧᱟᱢ ᱟᱠᱟᱱᱟ᱾ ᱟᱨ ᱚᱜ ᱠᱚ ᱥᱟᱶᱟᱨ ᱠᱟᱛᱮ ᱛᱟᱦᱮᱱ ᱨᱮᱱᱟᱜ ᱪᱤᱛᱟᱹᱨ ᱚᱰᱚᱝ ᱞᱮᱠᱟᱛᱮ ᱦᱩᱭ ᱟᱠᱟᱱᱟ᱾ ᱱᱤᱛᱚᱜ ᱵᱚᱱ ᱧᱮᱞᱟ ଔ᱾ ᱱᱚᱣᱟ ଔ ᱪᱤᱠᱤ ᱫᱚ ᱩᱱᱤ ᱵᱟᱞᱮ ᱜᱤᱫᱽᱨᱟᱹᱣᱟᱜ ᱚᱣᱟ ᱚᱣᱟ ᱨᱟᱜ ᱨᱮᱱᱟᱜ ᱢᱩᱪᱟᱹᱫ ᱟᱲᱟᱝ ଔ ᱠᱷᱚᱱ ᱜᱮ ᱨᱟᱹᱲ ᱧᱟᱢ ᱟᱠᱟᱱᱟ᱾ ᱚᱣᱟ ᱚᱣᱟ ᱨᱟᱜ ᱡᱚᱦᱚᱜ ᱢᱚᱪᱟ ᱪᱟᱦᱟᱵᱚᱜ ᱥᱟᱶᱛᱮ ᱢᱩ ᱛᱮ ᱦᱚᱭᱚᱝ ᱚᱰᱚᱠᱚᱜ ᱪᱤᱛᱟᱹᱨ ᱚᱰᱚᱝ ᱞᱮᱠᱟᱛᱮ ᱱᱚᱝᱠᱟ ᱚᱰᱚᱝ ᱟᱠᱟᱱᱟ᱾ ᱱᱤᱛᱚᱜ ᱵᱚᱱ ᱧᱮᱞᱟ ᱚᱦ᱾ ᱱᱚᱣᱟ ᱚᱦ ᱪᱤᱠᱤ ᱫᱚ ᱢᱚᱱ ᱡᱤᱣᱤ ᱨᱮ ᱠᱷᱩᱵ ᱡᱳᱨ ᱛᱮ ᱮᱫᱽᱨᱮ ᱠᱟᱛᱮ ᱛᱟᱣᱟᱜ ᱛᱟᱨᱠᱚ ᱚᱰᱚᱠᱚᱜ ᱠᱷᱚᱱ ᱨᱟᱹᱲ ᱧᱟᱢ ᱟᱠᱟᱱᱟ᱾ ᱟᱨ ᱨᱚᱲ ᱠᱚ ᱡᱳᱨ ᱛᱮ ᱯᱷᱚᱴᱮᱞᱚᱜ ᱨᱮᱱᱟᱜ ᱪᱤᱛᱟᱹᱨ ᱚᱰᱚᱝ ᱞᱮᱠᱟᱛᱮ ᱦᱩᱭ ᱟᱠᱟᱱᱟ᱾ ᱟᱨ ᱵᱟᱨᱭᱟ ᱢᱩ ᱴᱩᱰᱟᱹᱜ᱾ ᱱᱚᱣᱟ ᱢᱩ ᱴᱩᱰᱟᱹᱜ ᱫᱚ ᱨᱟᱦᱟ ᱟᱲᱟᱝ ᱥᱟᱞᱟᱜ ᱪᱮᱛᱟᱱ ᱯᱟᱦᱴᱟ ᱨᱮ ᱡᱟᱯᱟᱜᱚᱜᱼᱟ᱾ ᱜᱟᱹᱦᱞᱟᱹ ᱴᱩᱰᱟᱹᱜ᱾ ᱱᱚᱣᱟ ᱜᱟᱹᱦᱞᱟᱹ ᱴᱩᱰᱟᱹᱜ ᱫᱚ ᱨᱟᱦᱟ ᱟᱲᱟᱝ ᱨᱮ ᱡᱟᱯᱟᱜ ᱠᱟᱛᱮ ᱟᱹᱲᱟᱹ ᱠᱚᱭ ᱜᱟᱹᱪᱷᱞᱟᱹ ᱦᱚᱪᱚᱭᱟ᱾ ᱱᱚᱣᱟ ᱫᱚ ᱨᱟᱦᱟ ᱟᱲᱟᱝ ᱨᱮᱱᱟᱜ ᱞᱟᱛᱟᱨ ᱨᱮ ᱞᱟᱜᱟᱫᱚᱜᱼᱟ᱾ ᱨᱮᱞᱟ᱾ ᱱᱚᱣᱟ ᱨᱮᱞᱟ ᱫᱚ ᱨᱟᱦᱟ ᱟᱲᱟᱝ ᱠᱚᱨᱮ ᱡᱤᱞᱤᱧ ᱥᱟᱺᱦᱤᱡ ᱨᱟᱦᱟ ᱡᱚᱦᱚᱜ ᱛᱚᱸᱜᱮ ᱠᱟᱛᱮ ᱨᱮᱞᱟᱣ ᱦᱚᱪᱚᱭᱟ᱾ ᱱᱚᱣᱟ ᱫᱚ ᱟᱲᱟᱝ ᱨᱮᱱᱟᱜ ᱪᱮᱛᱟᱱ ᱨᱮ ᱞᱟᱜᱟᱫᱚᱜᱼᱟ᱾ ᱯᱷᱟᱨᱟᱠ᱾ ᱯᱷᱟᱨᱟᱠ ᱟᱹᱲᱟᱹ ᱨᱮᱱᱟᱜ ᱛᱟᱞᱟᱨᱮ ᱯᱷᱟᱨᱠᱟ ᱫᱚ ᱞᱟᱜᱟᱜᱚᱜᱼᱟ᱾ ᱟᱲᱟᱝ ᱯᱷᱟᱨᱟᱠ ᱠᱟᱛᱮ ᱟᱹᱲᱟᱹ ᱠᱚ ᱯᱩᱥᱴᱟᱹ ᱥᱟᱺᱦᱤᱡ ᱮ ᱨᱟᱲᱟᱝ ᱦᱚᱪᱚᱭᱟ᱾ ᱚᱦᱚᱫ᱾ ᱚᱦᱚᱫ ᱨᱚᱲ ᱡᱚᱦᱚᱜ ᱛᱟᱹᱯᱩ ᱟᱲᱟᱝ ᱠᱚᱨᱮ ᱜᱮ ᱱᱟᱥᱮ ᱴᱷᱟᱠᱮᱫ ᱧᱚᱜᱚᱜᱼᱟ᱾ ᱚᱦᱚᱫ ᱫᱚ ᱛᱟᱹᱯᱩ ᱟᱲᱟᱝ ᱠᱚᱨᱮ ᱡᱟᱯᱟᱜ ᱠᱟᱛᱮ ᱚᱱᱟ ᱨᱮᱱᱟᱜ ᱩᱥᱠᱟᱹᱣ ᱫᱟᱲᱮ ᱛᱮ ᱛᱟᱹᱯᱩ ᱟᱲᱟᱝ ᱠᱚᱭ ᱯᱟᱨᱦᱟᱲ ᱦᱚᱪᱚᱭᱟ ᱟᱨ ᱠᱮᱪᱮᱫ ᱟᱲᱟᱝ ᱞᱮᱠᱟᱭ ᱟᱲᱟᱝ ᱦᱚᱪᱚᱭᱟ᱾ ᱛᱟᱹᱯᱩ ᱠᱮᱪᱮᱫ ᱟᱲᱟᱝ ᱯᱟᱨᱦᱟᱲ ᱦᱚᱪᱚᱭ ᱞᱟᱹᱜᱤᱫ ᱚᱦᱚᱫ ᱫᱚ ᱞᱟᱜᱟᱛᱚᱜᱼᱟ᱾ ᱱᱚᱣᱟ ᱫᱚ ᱚᱜ, ᱟᱡ, ᱩᱫ, ᱚᱵ ᱠᱚᱨᱮ ᱜᱮ ᱞᱟᱜᱟᱛᱚᱜᱼᱟ᱾